ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱪᱷᱤᱢ ᱵᱟᱝᱞᱟ ᱯᱚᱱᱚᱛ ᱯᱟᱨᱜᱟᱱᱟ ᱥᱟᱶᱛᱮ ᱯᱚᱱᱚᱛ ᱠᱩᱢᱩᱴ ᱠᱚ ᱜᱷᱟᱴᱟᱞ ᱵᱤᱫᱽᱫᱟᱥᱟᱜᱚᱨ ᱢᱚᱭᱫᱟᱱ ᱨᱮ ᱥᱟᱝᱥᱚᱫ ᱚᱵᱷᱤᱥᱮᱠ ᱵᱮᱱᱟᱨᱡᱤ ᱥᱟᱶ ᱧᱟᱯᱟᱢ ᱠᱟᱛᱮ ᱟᱹᱫᱤᱵᱟᱹᱥᱤ ᱠᱚᱣᱟᱜ ᱟᱭᱢᱟ ᱤᱥᱩ ᱟᱛᱮ ᱠᱚ ᱜᱟᱞᱢᱟᱨᱟᱣ ᱠᱮᱫᱟ᱾ ᱯᱚᱱᱚᱛ ᱯᱟᱨᱜᱟᱱᱟ ᱢᱟᱱ ᱨᱚᱵᱤᱱᱫᱨᱚᱱᱟᱛᱷ ᱢᱩᱨᱢᱩ ᱞᱟᱹᱭ ᱠᱮᱫᱟᱭ, ᱠᱩᱲᱢᱤ ᱠᱚ ᱞᱟᱹᱜᱤᱫ ᱥᱮᱱᱴᱨᱟᱞ ᱜᱚᱵᱷᱚᱨᱱᱢᱮᱱᱴ ᱡᱟᱦᱟᱸ CRI report ᱨᱮᱭᱟᱜ ᱢᱚᱰᱤᱯᱷᱤᱠᱮᱥᱚᱱ ᱠᱚᱭ ᱠᱟᱛᱮ ᱵᱷᱮᱡᱟ ᱞᱮᱫ ᱛᱟᱦᱮᱸᱫ, ᱚᱱᱟ ᱞᱟᱹᱜᱤᱫ ᱞᱮ ᱨᱚᱯᱚᱲ ᱮᱱᱟ ᱡᱮ CRI report ᱫᱚ ᱢᱚᱰᱤᱯᱷᱤᱠᱮᱥᱚᱱ ᱵᱟᱝ ᱜᱟᱱᱚᱜᱼᱟ, ᱠᱟᱨᱚᱱ ᱩᱱᱟᱹᱜ ᱫᱤᱱ ᱜᱮ ᱢᱟᱦᱟᱛᱚ ᱫᱚ ᱠᱩᱲᱢᱤ ᱠᱚᱫᱚ ST ᱵᱟᱠᱚ ᱛᱟᱦᱮᱸ ᱠᱟᱱᱟ ᱟᱨ ᱱᱤᱛᱚᱜ ᱦᱚᱸ ᱵᱟᱠᱚ ᱦᱩᱭᱩᱜᱼᱟ, ᱛᱟᱭᱚᱢ ᱛᱮᱦᱚᱸ ᱵᱟᱝ ᱠᱚ ᱦᱩᱭ ᱫᱟᱲᱮᱭᱟᱜᱼᱟ᱾ ᱱᱚᱜᱼᱚ ᱱᱚᱣᱟ ᱡᱮᱱᱚ ᱟᱞᱚ ᱠᱚ ᱠᱚᱨᱟᱣ ᱢᱟ, ᱡᱩᱫᱤ ᱥᱴᱮᱴ ᱜᱚᱵᱷᱚᱨᱱᱢᱮᱱᱴ ᱮ ᱠᱚᱨᱟᱣᱟ, ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱹᱲᱦᱟᱹᱭ ᱞᱟᱹᱜᱤᱫ ᱰᱟᱦᱟᱨ ᱨᱮ ᱟᱬᱜᱚᱱᱟ, ᱡᱮᱠᱳᱱᱳ ᱢᱩᱞᱞᱮ ᱱᱚᱣᱟᱭ ᱨᱩᱠᱷᱟᱹᱣᱟ᱾ ᱟᱫᱚ ᱞᱟᱹᱭ ᱫᱟᱭ, ᱴᱷᱤᱠ ᱟᱪᱷᱮ, ᱚᱱᱟ ᱫᱚ ᱧᱮᱞ ᱦᱩᱭᱩᱜᱼᱟ᱾ ᱱᱚᱣᱟ ᱡᱚᱛᱚ ᱠᱚᱜᱮ ᱞᱟᱹᱭ ᱠᱟᱫᱟ ᱡᱮ ᱱᱤᱛᱚᱜ ᱢᱟ ᱰᱟᱦᱟᱨ ᱨᱮ ᱢᱤᱱᱟᱹᱧᱟ, ᱤᱧ ᱨᱩᱣᱟᱹᱲ ᱞᱟᱹᱜᱤᱫ ᱠᱳᱞᱠᱟᱛᱟ, ᱱᱚᱣᱟ ᱠᱚ ᱱᱤᱭᱮᱧ ᱫᱩᱲᱩᱵᱼᱟ᱾ ᱟᱫᱚ ᱮᱰᱩᱠᱮᱥᱚᱱ, ᱫᱚᱥᱟᱨ ᱦᱩᱭᱩᱜ ᱠᱟᱱᱟ ᱮᱰᱩᱠᱮᱥᱚᱱ ᱤᱱ ᱥᱟᱱᱛᱟᱞᱤ᱾ ᱟᱪᱪᱷᱟ᱾ ᱚᱱᱟ ᱤᱫᱤ ᱠᱟᱛᱮ ᱞᱟᱹᱭ ᱦᱩᱭᱮᱱᱟ᱾ ᱟᱨ ᱮᱰᱩᱠᱮᱥᱚᱱ ᱤᱱ ᱥᱟᱱᱛᱟᱞᱤ ᱵᱤᱥᱚᱭ ᱛᱮᱫᱚ ᱟᱫᱚ ᱱᱟᱦᱟᱜ ᱚᱱᱟ ᱫᱚᱭ ᱞᱟᱹᱭᱟ, ᱴᱷᱤᱠ ᱟᱪᱷᱮ, ᱤᱧ ᱵᱚᱨᱛᱚᱢᱟᱱ ᱮᱰᱩᱠᱮᱥᱚᱱ ᱢᱤᱱᱤᱥᱴᱟᱨ ᱤᱧ ᱞᱟᱹᱭᱟᱭ ᱠᱟᱱᱟ, ᱟᱨ ᱩᱱᱤ ᱟᱯᱮ ᱦᱚᱦᱚ ᱟᱯᱮᱭᱟᱭ, ᱟᱨ ᱠᱤᱝᱵᱟ ᱟᱯᱮ ᱮᱯᱚᱭᱮᱱᱴᱢᱮᱱᱴ ᱢᱤᱫᱴᱟᱝ ᱮᱢ ᱯᱮ, ᱚᱱᱟ ᱨᱮᱭᱟᱜ ᱠᱚᱯᱤ ᱤᱧ ᱮᱢᱟᱹᱧ ᱯᱮ, ᱤᱧ 7 ᱫᱤᱱ ᱵᱷᱤᱛᱤᱨ ᱨᱮ ᱮᱰᱩᱠᱮᱥᱚᱱ ᱢᱤᱱᱤᱥᱴᱟᱨ ᱥᱟᱞᱟᱜ ᱤᱧ ᱧᱮᱯᱮᱞ ᱦᱚᱪᱚ ᱯᱮᱭᱟ᱾ ᱟᱪᱪᱷᱟ᱾ ᱧᱮᱯᱮᱞ ᱠᱟᱛᱮ ᱞᱟᱹᱭ ᱫᱟᱭ, ᱮᱰᱩᱠᱮᱥᱚᱱ ᱵᱤᱥᱚᱭ ᱤᱧ ᱢᱟ ᱡᱚᱛᱚ ᱢᱟ ᱵᱟᱹᱧ ᱵᱟᱲᱟᱭᱟ, ᱮᱰᱩᱠᱮᱥᱚᱱ ᱢᱤᱱᱤᱥᱴᱟᱨ ᱥᱟᱞᱟᱜ ᱥᱚᱨᱟᱥᱚᱨᱤ ᱡᱟᱛᱮ ᱧᱮᱯᱮᱞ᱾ ᱟᱞᱮ ᱞᱮ ᱞᱟᱹᱭ ᱠᱮᱫᱟ ᱡᱮ ᱟᱹᱰᱤ ᱫᱷᱟᱣ, ᱵᱟᱨ ᱯᱮ ᱫᱷᱟᱣ ᱮᱯᱚᱭᱮᱱᱴᱢᱮᱱᱴ ᱠᱷᱚᱡ ᱠᱟᱛᱮ ᱟᱞᱮ ᱪᱤᱴᱷᱤ ᱞᱮ ᱮᱢ ᱠᱟᱫᱟ, ᱵᱤᱠᱟᱥ ᱵᱷᱚᱵᱚᱱ ᱪᱟᱞᱟᱣ ᱠᱟᱛᱮ ᱫᱩᱲᱩᱵ ᱠᱟᱛᱮ ᱞᱮ ᱮᱢ ᱦᱚᱴᱚ ᱠᱟᱫᱟ, ᱮᱱᱛᱮ ᱨᱮᱦᱚᱸ ᱧᱮᱯᱮᱞ ᱨᱮᱭᱟᱜ ᱫᱟᱣ ᱵᱟᱞᱮ ᱧᱟᱢ ᱠᱟᱫᱟ, ᱱᱤᱛ ᱫᱷᱟᱹᱵᱤᱡ ᱵᱟᱭ ᱩᱭᱦᱟᱹᱨ ᱟᱠᱟᱫ ᱞᱮᱭᱟ᱾ ᱟᱫᱚ ᱞᱟᱹᱭ ᱫᱟᱭ, ᱤᱧ ᱠᱟᱛᱷᱟᱧ ᱮᱢᱟᱫ ᱯᱮᱭᱟ, 7 ᱫᱤᱱ ᱵᱷᱤᱛᱤᱨ ᱨᱮ ᱟᱯᱮ ᱦᱚᱦᱚ ᱟᱯᱮᱭᱟᱭ, ᱟᱯᱮ ᱪᱤᱴᱷᱤ ᱚᱞ ᱯᱮ, ᱚᱞ ᱠᱟᱛᱮ ᱠᱚᱯᱤ ᱤᱢᱟᱹᱧ ᱯᱮ, 7 ᱫᱤᱱ ᱵᱷᱤᱛᱤᱨ ᱨᱮ ᱦᱚᱦᱚ ᱟᱯᱮᱭᱟ᱾ ᱟᱪᱪᱷᱟ᱾ ᱱᱚᱣᱟ ᱢᱤᱫᱴᱟᱝ ᱵᱤᱥᱚᱭ᱾ ᱫᱚᱥᱟᱨ ᱵᱤᱥᱚᱭ ᱦᱩᱭᱩᱜ ᱠᱟᱱᱟ ᱯᱷᱮᱠ ST ᱱᱤᱭᱮ ᱜᱟᱞᱢᱟᱨᱟᱣ ᱦᱩᱭ ᱠᱟᱱᱟ᱾ ᱟᱪᱪᱷᱟ᱾ ᱯᱷᱮᱠ ST ᱵᱤᱥᱚᱭ ᱛᱮᱫᱚ ᱞᱟᱹᱭ ᱠᱮᱫᱟ ᱡᱮ, ᱟᱫᱚ ᱟᱞᱮ ᱞᱮ ᱞᱟᱹᱭ ᱠᱮᱫᱟ ᱡᱮ ᱟᱞᱮ ᱴᱷᱮᱱ ᱜᱟᱫᱟ ᱜᱟᱫᱟ ᱢᱮᱱᱟᱜᱼᱟ, ᱦᱟᱡᱟᱨ ᱦᱟᱡᱟᱨ ᱤᱭᱟᱹ ᱩᱫᱟᱦᱚᱨᱚᱱ ᱢᱮᱱᱟᱜᱼᱟ ᱡᱮ ᱯᱷᱮᱠ ST ᱨᱮᱭᱟᱜ ᱞᱤᱥᱴ ᱟᱞᱮᱭᱟᱜ ᱢᱮᱱᱟᱜᱼᱟ, ᱡᱟᱦᱟᱸ ᱨᱮᱫᱚ ᱪᱳᱣᱫᱷᱩᱨᱤ ᱠᱚ, ᱢᱚᱱᱰᱚᱞ ᱠᱚ, ᱨᱟᱭ ᱠᱚ, ᱪᱚᱠᱨᱚᱵᱚᱨᱛᱤ, ᱪᱮᱴᱟᱨᱡᱤ ᱠᱚ, ᱵᱤᱥᱥᱟᱥ ᱠᱚ, ᱫᱟᱥ ᱠᱚ, ᱢᱚᱱᱰᱚᱞ ᱠᱚ, ᱱᱩᱜᱼᱩ ᱱᱩᱠᱩ ᱠᱚᱠᱚ ST ᱠᱟᱱᱟ᱾ ᱟᱫᱚ ᱱᱚᱣᱟ ᱫᱚ ᱞᱟᱹᱭ ᱠᱮᱫᱟ, ᱟᱫᱚ ᱟᱞᱮ ᱫᱚᱞᱮ ᱢᱮᱛᱟᱭ ᱠᱟᱱᱟ ᱢᱤᱫᱴᱟᱝ ᱠᱚᱢᱤᱥᱚᱱ ᱛᱮᱭᱟᱨ ᱢᱮ, ᱛᱮᱭᱟᱨ ᱠᱟᱛᱮ ᱱᱚᱣᱟ ᱡᱟᱪᱟᱭ ᱨᱮᱭᱟᱜ ᱪᱮᱥᱴᱟᱭ ᱢᱮ᱾ ᱟᱫᱚ ᱞᱟᱹᱭ ᱫᱟ, ᱞᱟᱦᱟ ᱛᱚᱧ ᱧᱮᱞ ᱞᱮᱜᱮ, ᱞᱟᱦᱟ ᱧᱮᱞ ᱠᱟᱛᱮ ᱚᱠᱟ ᱰᱤᱯᱟᱨᱴᱢᱮᱱᱴ ᱠᱷᱚᱱᱟᱜ ᱦᱮᱡ ᱟᱠᱟᱱᱟ ᱩᱱᱠᱩ ᱠᱩᱞᱤ ᱞᱮᱠᱚ ᱜᱮ, ᱛᱟᱨᱯᱚᱨᱮ ᱞᱟᱹᱠᱛᱤ ᱦᱩᱭ ᱞᱮᱱᱠᱷᱟᱱ ᱫᱚ ᱠᱚᱢᱤᱥᱚᱱ ᱚᱵᱚᱥᱥᱳᱭ ᱵᱟᱹᱭᱥᱟᱹᱜᱼᱟ᱾ ᱱᱤᱭᱟᱹ ᱠᱚ ᱠᱟᱛᱷᱟ ᱜᱮ ᱦᱩᱭ ᱠᱟᱱᱟ ᱟᱨᱠᱤ᱾ ᱟᱪᱪᱷᱟ, ᱟᱪᱪᱷᱟ᱾ ᱟᱪᱪᱷᱟ, ᱜᱚᱢᱠᱮ, ᱱᱚᱣᱟ ᱫᱚ ᱟᱡ ᱦᱚᱸᱜᱼᱚ ᱱᱟ ᱵᱚᱱᱫᱷ ᱨᱮᱱᱟᱜ ᱠᱷᱚᱵᱚᱨ ᱠᱚ ᱟᱸᱡᱚᱢ ᱠᱟᱛᱮᱫ ᱟᱯᱮ ᱦᱚᱦᱚᱣᱟᱫ ᱯᱮ ᱛᱟᱦᱮᱸᱫ ᱥᱮ ᱟᱯᱮ ᱱᱚᱣᱟ ᱵᱟᱝ, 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 ᱵᱚᱱᱫᱷ ᱨᱮᱭᱟᱜ ᱠᱷᱚᱵᱚᱨ ᱵᱤᱥᱚᱭ ᱫᱚ ᱵᱟᱝᱟ᱾ ᱵᱚᱱᱫᱷ ᱨᱮᱭᱟᱜ ᱫᱚ ᱟᱞᱮ, ᱟᱡ ᱮ ᱱᱮᱦᱚᱨ ᱠᱮᱫ ᱞᱮᱭᱟ ᱡᱮ, "ᱫᱮᱠᱷᱚ, ᱢᱤᱫᱴᱟᱝ ᱵᱚᱱᱫᱷ ᱦᱚᱦᱚ ᱞᱮᱠᱷᱟᱱ", ᱵᱚᱱᱫᱷ ᱱᱤᱭᱮ ᱦᱚᱸ ᱜᱟᱞᱢᱟᱨᱟᱣ ᱫᱚ ᱦᱩᱭ ᱠᱟᱱᱟ, ᱞᱟᱹᱭ ᱫᱚ ᱵᱚᱱᱫᱷ ᱦᱚᱦᱚ ᱞᱮᱠᱷᱟᱱ ᱟᱹᱰᱤ ᱦᱚᱲᱟᱜ ᱚᱥᱩᱵᱤᱫᱷᱟ ᱦᱩᱭᱩᱜᱼᱟ᱾ ᱟᱨ ᱡᱮᱢᱚᱱ ᱛᱚᱣᱟ ᱜᱟᱹᱰᱤ ᱠᱚ, ᱠᱤᱝᱵᱟ ᱱᱚᱜᱼᱚᱱᱟ ᱥᱩᱱᱩᱢ ᱜᱟᱹᱰᱤ ᱠᱚ ᱮᱢᱟᱱ ᱠᱚ, ᱚᱱᱟ ᱥᱟᱶᱛᱮ ᱡᱟᱦᱟᱸ ᱨᱩᱜᱤ ᱠᱚᱠᱚ ᱪᱟᱞᱟᱜᱼᱟ, ᱚᱱᱟ ᱠᱚ ᱨᱮᱱᱟᱜ ᱵᱤᱥᱚᱭ ᱟᱹᱰᱤ ᱮᱴᱠᱮᱴᱚᱬᱮ ᱦᱩᱭᱩᱜᱼᱟ᱾ ᱟᱫᱚ ᱟᱞᱮ ᱞᱟᱹᱭ ᱠᱮᱫᱟ ᱡᱮ ᱛᱚᱣᱟ ᱞᱮᱠᱟᱱ ᱜᱟᱹᱰᱤ ᱯᱞᱟᱥ ᱨᱩᱜᱤ ᱨᱮᱭᱟᱜ ᱜᱟᱹᱰᱤ ᱫᱚ ᱟᱞᱮ ᱚᱱᱟ ᱫᱚ ᱵᱚᱱᱫᱷ ᱟᱣᱛᱟ ᱨᱮᱞᱮ ᱫᱚᱦᱚ ᱟᱠᱟᱫᱟ, ᱚᱱᱟ ᱫᱚ ᱟᱞᱮ ᱡᱟᱛᱮ ᱡᱟᱦᱟᱸ ᱞᱮᱠᱟᱛᱮ ᱯᱟᱥ ᱜᱟᱱᱚᱜᱼᱟ, ᱚᱱᱟ ᱨᱮᱭᱟᱜ ᱮᱨᱮᱧᱡᱽᱢᱮᱱᱴ ᱛᱟᱦᱮᱱᱟ᱾ ᱟᱫᱚ ᱥᱤᱝᱜᱮᱞ ᱦᱚᱭᱛᱳ ᱤᱭᱟᱹ ᱰᱟᱦᱟᱨ ᱢᱤᱫ ᱫᱷᱟᱨᱮ ᱛᱮ ᱡᱟᱸᱜᱮ ᱛᱟᱦᱮᱱᱟ ᱵᱟᱱᱟᱨ ᱯᱟᱦᱴᱟ, ᱛᱟᱦᱚᱞᱮ ᱡᱮᱠᱳᱱᱳ ᱢᱤᱫᱴᱟᱝ ᱥᱟᱭᱤᱰ ᱛᱮ ᱯᱟᱥ ᱠᱟᱛᱮ ᱡᱟᱛᱮ ᱪᱟᱞᱟᱜ ᱢᱟ, ᱚᱱᱟ ᱨᱮᱭᱟᱜ ᱞᱮ ᱵᱮᱵᱚᱥᱛᱷᱟᱭᱟ᱾ ᱟᱫᱚ ᱞᱟᱦᱟ ᱫᱚ ᱚᱱᱟ ᱫᱚ ᱵᱟᱝ ᱜᱮ ᱞᱟᱹᱭ ᱞᱮᱫ ᱛᱟᱦᱮᱸᱫ, ᱛᱟᱭᱚᱢ ᱛᱮ ᱡᱚᱠᱷᱚᱱ ᱟᱫᱚᱞᱮ ᱢᱮᱛᱟ ᱫᱮᱭᱟ ᱡᱮ ᱱᱤᱛᱚᱜ ᱞᱮᱠᱟᱱ ᱥᱤᱪᱩᱭᱮᱥᱚᱱ ᱨᱮ ᱠᱩᱲᱢᱤ ᱠᱚ, ᱢᱟᱦᱟᱛᱚ ᱠᱚ ᱡᱮ ᱫᱷᱚᱨᱚᱱᱮᱨ ᱠᱷᱮᱨᱣᱟᱞ ᱴᱚᱴᱷᱟ ᱨᱮᱱᱟᱜ ᱟᱹᱛᱩ ᱯᱟᱥᱟᱯᱟᱥᱤ ᱠᱚ ᱵᱤᱥᱮᱥ ᱠᱟᱭᱛᱮ ᱡᱟᱦᱟᱸᱭ ᱢᱮᱱᱟᱜ ᱠᱚᱣᱟ, ᱩᱱᱠᱩ ᱡᱟᱦᱟᱸ ᱨᱟᱸᱜᱟᱣᱱᱟ ᱠᱚ ᱩᱫᱩᱜ ᱮᱫᱟ ᱟᱞᱮ ᱪᱮᱛᱟᱱ ᱨᱮ, ᱛᱚ ᱱᱚᱣᱟ ᱵᱚᱱᱫᱷ ᱵᱟᱝ ᱠᱚᱨᱟᱣ ᱞᱮᱠᱷᱟᱱ ᱫᱚ ᱩᱯᱟᱹᱭ ᱵᱟᱹᱪᱩᱜ ᱟᱹᱱᱤᱡ᱾ ᱛᱚ ᱚᱱᱟ ᱵᱮᱜᱚᱨ ᱟᱞᱮᱭᱟᱜ ᱟᱜᱼᱥᱟᱨ ᱠᱟᱹᱯᱤ ᱦᱚᱸ ᱥᱟᱵ ᱠᱟᱛᱮ ᱠᱚ ᱫᱟᱬᱟᱱ ᱠᱟᱱᱟ, ᱟᱞᱮᱭᱟᱜ ᱥᱟᱥᱟᱝ ᱫᱟᱹᱦᱲᱤ ᱚᱱᱟ ᱨᱮᱦᱚᱸ ᱠᱚ ᱫᱟᱹᱦᱲᱤᱜ ᱠᱟᱱᱟ᱾ ᱟᱵᱟᱨ ᱤᱱᱠᱟ ᱠᱤᱪᱷᱩ ᱡᱟᱭᱜᱟ ᱨᱮᱫᱚ ᱠᱚ ᱨᱚᱲ ᱦᱮᱱᱚᱥᱛᱟ, ᱨᱚᱲ ᱦᱮᱱᱛᱟᱭᱮᱫ ᱠᱚᱣᱟ, ᱴᱳᱴᱳ ᱥᱟᱵ ᱠᱚ ᱨᱚᱲᱮᱫ ᱠᱚᱣᱟ᱾ ᱱᱚᱜᱼᱚ ᱱᱚᱝᱠᱟᱱ ᱤᱭᱟᱹ ᱚᱠᱛᱚ ᱨᱮ ᱟᱞᱮ ᱫᱚ ᱱᱚᱣᱟ ᱵᱟᱝ ᱠᱚᱨᱟᱣ ᱞᱮᱠᱷᱟᱱ ᱫᱚ ᱵᱟᱝ ᱜᱟᱱᱚᱜᱼᱟ᱾ ᱟᱫᱚ ᱤᱱᱟᱹ ᱠᱷᱟᱱᱮ ᱞᱟᱹᱭ ᱫᱟ, ᱟᱯᱮ ᱤᱭᱟᱹ ᱯᱮ, ᱱᱚᱣᱟ ᱥᱞᱳᱜᱟᱱ ᱥᱟᱣᱩᱴᱤᱝ ᱯᱮ, ᱢᱤᱪᱷᱤᱞ ᱯᱮ, ᱱᱚᱜᱼᱚ ᱱᱚᱝᱠᱟᱱ ᱠᱟᱛᱷᱟ ᱠᱚ ᱢᱮᱱ ᱠᱮᱫᱟ᱾ ᱟᱞᱮ ᱫᱚ ᱞᱟᱹᱭ ᱫᱟ, ᱵᱟᱝ, ᱚᱱᱟ ᱛᱮᱫᱚ ᱵᱟᱝ ᱜᱟᱱᱚᱜᱼᱟ᱾ ᱟᱞᱮ ᱱᱚᱣᱟ ᱫᱚᱞᱮ ᱱᱤᱭᱟᱹ ᱫᱷᱟᱣ ᱞᱮᱠᱟᱞᱮ ᱵᱚᱱᱫᱟ᱾ ᱟᱯᱮ ᱠᱟᱹᱴᱤᱡ ᱢᱟᱱᱟᱣ ᱵᱟᱛᱟᱣ ᱯᱮ, ᱱᱮᱦᱚᱨ ᱟᱯᱮ ᱠᱟᱱᱟᱞᱮ, ᱮᱪᱷᱟᱲᱟ ᱫᱚ ᱩᱯᱟᱹᱭ ᱵᱟᱹᱪᱩᱜᱼᱟ, ᱵᱟᱝᱠᱷᱟᱱ ᱢᱟᱦᱟᱛᱚ ᱠᱚ ᱟᱨᱦᱚᱸ ᱛᱟᱦᱚᱸ ᱡᱟᱹᱥᱛᱤ ᱟᱥᱨᱚᱭ ᱠᱚ ᱧᱟᱢᱟ᱾ ᱟᱫᱚ ᱢᱩᱪᱟᱹᱫ ᱨᱮ ᱟᱫᱚ ᱞᱟᱹᱭ ᱠᱮᱫᱟ, ᱴᱷᱤᱠ ᱟᱪᱷᱮ, ᱡᱩᱫᱤ ᱦᱩᱭᱩᱜ ᱠᱷᱟᱱ ᱱᱤᱦᱟᱹᱛ ᱜᱮᱯᱮ ᱠᱟᱹᱢᱤ ᱠᱷᱟᱱ ᱫᱚ, ᱛᱟᱦᱚᱞᱮ ᱡᱟᱛᱮ ᱥᱟᱱᱛᱤ ᱥᱨᱤᱝᱠᱷᱚᱞᱟ ᱵᱚᱡᱟᱭ ᱛᱟᱦᱮᱱ ᱢᱟ, ᱚᱱᱟ ᱵᱤᱥᱚᱭᱴᱟ ᱟᱯᱮ ᱧᱮᱞ ᱯᱮ᱾ ᱟᱫᱚ ᱟᱞᱮ ᱫᱚ ᱥᱯᱚᱥᱴᱚ ᱞᱮ ᱢᱮᱛᱟ ᱫᱮᱭᱟ, ᱥᱮ ᱟᱞᱮ ᱱᱚᱜᱼᱚᱭ ᱛᱚ ᱫᱤᱨᱜᱷᱚ ᱫᱤᱱ ᱱᱚᱝᱠᱟ ᱞᱮ ᱟᱱᱫᱳᱞᱚᱱ ᱟᱹᱜᱩᱭᱮᱫᱼᱟ ᱞᱮ, ᱠᱤᱝᱵᱟ ᱜᱷᱮᱨᱟᱣ ᱟᱠᱟᱫ ᱞᱮ, ᱜᱚᱱᱚ ᱚᱵᱚᱥᱛᱷᱟᱱ ᱟᱠᱟᱫ ᱞᱮ, ᱱᱚᱝᱠᱟ ᱟᱹᱰᱤ ᱫᱷᱟᱣ ᱦᱩᱭ ᱠᱟᱱᱟ᱾ ᱰᱮᱯᱩᱴᱮᱥᱚᱱ ᱞᱮ ᱮᱢ ᱟᱠᱟᱫᱟ, ᱢᱟᱥ ᱰᱮᱯᱩᱴᱮᱥᱚᱱ, ᱨᱤᱯᱨᱮᱡᱮᱱᱴᱮᱴᱤᱵᱷ ᱰᱮᱯᱩᱴᱮᱥᱚᱱ᱾ ᱢᱤᱫ ᱫᱤᱱ ᱦᱚᱸ ᱠᱤ ᱠᱳᱱᱳ ᱚᱯᱨᱚᱛᱤᱠᱚᱨ ᱜᱷᱚᱴᱚᱱᱟ ᱜᱷᱚᱴᱟᱣ ᱠᱟᱱᱟ, ᱧᱮᱞ ᱟᱠᱟᱫᱟ ᱠᱤᱝᱵᱟ ᱟᱸᱡᱚᱢ ᱟᱠᱟᱫᱟ? ᱟᱫᱚ ᱞᱟᱹᱭ ᱫᱚ ᱵᱟᱝ, ᱚᱱᱟ ᱫᱚ ᱵᱟᱝ ᱦᱩᱭ ᱠᱟᱱᱟ᱾ ᱮᱱᱛᱮ ᱱᱮᱦᱚᱨ ᱟᱯᱮ ᱠᱟᱹᱱᱟᱹᱧ ᱚᱱᱟᱛᱮ ᱡᱟᱛᱮ ᱟᱯᱮ ᱪᱮᱛᱟᱱ ᱨᱮ ᱯᱟᱹᱛᱭᱟᱹᱣ ᱢᱮᱱᱟᱜᱼᱟ, ᱡᱟᱛᱮ ᱱᱚᱝᱠᱟᱱᱟᱜ ᱟᱞᱚ ᱦᱩᱭᱩᱜ ᱢᱟ᱾ ᱟᱫᱚ ᱟᱞᱮ ᱞᱮ ᱢᱮᱛᱟᱭ ᱠᱟᱱᱟ, ᱵᱟᱝ ᱥᱮ, ᱱᱚᱝᱠᱟᱱᱟᱜ ᱫᱚ ᱵᱟᱝ ᱦᱩᱭᱩᱜᱼᱟ᱾ ᱟᱪᱪᱷᱟ, ᱦᱮᱸ, ᱦᱮᱸ᱾ ᱜᱚᱝᱠᱮ, ᱱᱚᱣᱟ ᱫᱚ ᱡᱮᱦᱮᱛᱩ ᱢᱤᱫᱴᱟᱝ ᱱᱤᱛᱚᱜ ᱨᱟᱡᱽᱱᱳᱭᱛᱤᱠ ᱠᱟᱹᱢᱤᱭᱟᱛᱮᱫ ᱚᱵᱷᱤᱥᱮᱠ ᱵᱮᱱᱟᱨᱡᱤ ᱨᱟᱥᱛᱟ ᱨᱮ ᱩᱰᱩᱠ ᱠᱟᱱᱟᱭ᱾ ᱱᱚᱝᱠᱟᱱᱟᱜ ᱜᱟᱞᱢᱟᱨᱟᱣ ᱠᱤ ᱡᱟᱦᱟᱱᱟᱜ ᱦᱩᱭ ᱠᱟᱱᱟ ᱡᱮ ᱡᱩᱫᱤ ᱱᱚᱣᱟ ᱠᱚ ᱠᱟᱹᱢᱤ ᱯᱚᱱᱚᱛ ᱥᱚᱨᱠᱟᱨ ᱱᱚᱣᱟᱭ ᱧᱮᱞᱟᱭ, ᱮᱸᱰᱮᱠᱷᱟᱱ ᱨᱟᱡᱽᱱᱳᱭᱛᱤᱠ ᱵᱷᱟᱵᱽᱛᱮ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱥᱟᱯᱳᱨᱴ ᱟᱠᱚ ᱥᱮᱫ ᱛᱟᱦᱮᱱᱟ, ᱱᱤᱝᱠᱟᱹᱱᱟᱜ ᱜᱟᱞᱢᱟᱨᱟᱣ ᱠᱤ ᱡᱟᱦᱟᱱᱟᱜ ᱦᱩᱭ ᱠᱟᱱᱟ? ᱵᱟᱝ, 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 ᱵᱟᱝ᱾ ᱚᱱᱟ ᱫᱚ ᱵᱟᱭ ᱞᱟᱹᱭ ᱠᱟᱫᱟ᱾ ᱚᱱᱟ ᱫᱚ ᱟᱡ ᱫᱚ ᱵᱟᱭ ᱞᱟᱹᱭ ᱠᱟᱫᱟ᱾ ᱛᱚᱵᱮ ᱚᱱᱟ ᱵᱤᱨ ᱵᱟᱦᱟ ᱱᱤᱭᱮ ᱞᱟᱹᱭᱮᱫ ᱛᱟᱦᱮᱸᱫ ᱡᱮ ᱱᱚᱣᱟ ᱢᱟ ᱟᱯᱮ ᱟᱹᱫᱤᱵᱟᱹᱥᱤ ᱢᱚᱱᱛᱨᱤ ᱠᱟᱱᱟᱭ, ᱛᱚ ᱱᱚᱣᱟ ᱤᱫᱤ ᱠᱟᱛᱮ ᱟᱯᱮ ᱰᱟᱦᱟᱨ ᱨᱮ ᱪᱮᱫᱟᱜ ᱵᱟᱯᱮ ᱟᱬᱜᱚᱱ ᱠᱟᱱᱟ? ᱟᱫᱚ ᱞᱟᱹᱭ ᱫᱟ, ᱥᱟᱨ, ᱚᱱᱟ ᱫᱚ ᱟᱞᱮᱭᱟᱜ ᱛᱚ ᱡᱳᱣᱛᱷᱚ ᱢᱚᱧᱪᱚ ᱠᱟᱱ ᱛᱟᱞᱮᱭᱟ, ᱡᱳᱣᱛᱷᱚ ᱢᱚᱧᱪᱚ ᱢᱟᱫᱽᱫᱷᱚᱢ ᱛᱮᱞᱮ ᱦᱚᱦᱚ ᱟᱠᱟᱫᱟ, ᱛᱟᱦᱞᱮ ᱥᱟᱱᱟᱢ ᱠᱚ ᱟᱛᱮ ᱨᱚᱯᱚᱲ ᱦᱩᱭᱩᱜᱼᱟ, ᱨᱚᱯᱚᱲᱚᱜᱼᱟ ᱞᱮ, ᱨᱚᱯᱚᱲ ᱠᱟᱛᱮ ᱡᱩᱫᱤ ᱯᱚᱡᱤᱴᱤᱵᱷ ᱤᱭᱟᱹ ᱞᱮ ᱧᱟᱢ ᱠᱷᱟᱱ ᱫᱚ, ᱜᱟᱞᱢᱟᱨᱟᱣ ᱡᱩᱫᱤ ᱩᱰᱩᱠᱚᱜ ᱠᱷᱟᱱ ᱫᱚ, ᱚᱱᱟ ᱫᱚ ᱩᱭᱦᱟᱹᱨ ᱵᱷᱟᱵᱽᱱᱟ ᱦᱩᱭᱩᱜᱼᱟ᱾ ᱱᱤᱛ ᱫᱚ ᱟᱞᱮ ᱫᱚ ᱪᱮᱫ ᱦᱚᱸ ᱵᱟᱞᱮ ᱞᱟᱹᱭ ᱫᱟᱲᱮᱭᱟᱜᱼᱟ᱾ ᱱᱤᱭᱟᱹ ᱜᱮ ᱠᱟᱛᱷᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾ ᱠᱩᱲᱵᱤ ᱠᱚ ᱟᱠᱚᱣᱟᱜ ᱚᱲᱟᱜ ᱵᱷᱤᱛ ᱚᱠᱚᱭ ᱯᱚᱞᱤᱴᱤᱠᱮᱞ ᱫᱚᱞ ᱦᱚᱸ ᱯᱨᱚᱪᱟᱨ ᱞᱟᱹᱜᱤᱫ ᱵᱟᱝ ᱠᱚ ᱵᱮᱣᱦᱟᱨ ᱦᱚᱪᱚ ᱟᱠᱚᱣᱟ᱾ ᱠᱷᱟᱛᱲᱟ ᱨᱮᱭᱟᱜ ᱢᱩᱲᱟᱜᱨᱟᱢ ᱨᱮ ᱱᱚᱝᱠᱟᱱ ᱪᱤᱛᱟᱹᱨ ᱜᱮ ᱧᱮᱞ ᱮᱱᱟ᱾ ᱫᱮᱞᱟ ᱮᱱᱠᱷᱟᱱ ᱧᱮᱞ ᱞᱮᱜᱮ ᱵᱚᱱ ᱮᱥ ᱢᱟᱱᱰᱤᱭᱟᱜ ᱨᱤᱯᱳᱨᱴ᱾ CRI ᱡᱮᱦᱮᱛᱩ ᱡᱟᱥᱴᱤᱯᱷᱤᱠᱮᱥᱚᱱ, কুড়মি জাতির সিআরআই জাস্টিফিকেশন 2017 সাল থেকে রাজ্যে আটকে আছে। আমরা বিভিন্ন রকম আন্দোলন করেছি, রেল টেকা, ডহর ছেকা, যেগড়ে যেটা গবচন, সর্বোপরি রেল টেকা যে আন্দোলন হয় সেখানে সরকারের সাথে আমাদের আলোচনা হয়েছিল, টেবিল হয়েছে, সে টেবিলে সরকার প্রতিশ্রুতি দিয়েছিল যে সিআরআই কে জাস্টিফিকেশন পাঠানো হবে, কিন্তু সেই প্রতিশ্রুতি পালন করেন নাই। তাই আমরা আদিবাসী কুড়মি সমাজের রাজ্য কমিটি সিদ্ধান্ত নিয়েছে অজিত প্রসাদ মাহাতোর নেতৃত্বে যে আগামী নির্বাচনে তৃণমূলকে সমর্থন আমরা করছি না। সামাজিক আন্দোলন যারা করছেন, তারা সরকার বিরোধী যে সমস্ত প্রোগ্রামে অংশগ্রহণ করেছেন বা করছেন বা করতে চলেছেন, এই সরকার বিরোধী কোনো সরকারে বিরোধী আন্দোলন যদি করেন, তাহলে আগামী দিনে কি শিক্ষা হবে? বিরোধী আন্দোলন করা উচিত, সরকারের কাছে দাবি সনদ পেশ করা উচিত। তার জন্য SDO office, BDO office, DM office খোলা আছে, সেখানে আন্দোলনের রূপরেখা তৈরি করা উচিত বা সেখানে তাদের দাবি সনদ পেশ করা উচিত। সামাজিক আন্দোলনের নেতৃত্বদের আমি অনুরোধ করব যে আপনারা যেভাবে বাড়িয়ে দিচ্ছেন, ভোট বয়কট, বিভিন্ন রকম ফতোয়া জারি করছেন। এইভাবে হয় না সামাজিক আন্দোলন। আমরা কুড়মি উন্নয়ন বোর্ড তৈরি করে বাংলার মানুষদের, কুড়মি জনজাতির মানুষদের চেতনা দিয়েছি এবং চেতনার উন্মেষ ঘটেছে। তারা আমাদের পাশে আছে। বাংলার মাননীয় মুখ্যমন্ত্রী যথেষ্ট সদ্ব্যবহার করে চলেছেন।